ᱱᱚᱣᱟ ᱠᱮᱥ ᱜᱮ, ᱱᱚᱣᱟ ᱡᱟᱦᱟᱸ ᱜᱷᱚᱴᱚᱱ ᱜᱮ ᱛᱮᱦᱮᱧ ᱡᱩᱫᱤ ᱮᱴᱟᱜ ᱠᱟᱥᱴ ᱥᱮ ᱮᱴᱟᱜ ᱡᱟᱹᱛᱤ ᱴᱷᱮᱱ ᱦᱩᱭ ᱠᱚᱜᱼᱟ, ᱮᱱᱠᱷᱟᱱ ᱛᱮᱦᱮᱧ ᱱᱚᱣᱟ ᱨᱳᱰ ᱨᱟᱥᱛᱟ ᱪᱟᱠᱟ ᱜᱚᱴᱟ ᱡᱟᱢ ᱠᱚᱜᱼᱟ᱾ ᱛᱮᱦᱮᱧ ᱥᱛᱷᱤᱛᱤ ᱱᱚᱝᱠᱟᱱᱟᱜ ᱵᱚᱱ ᱧᱮᱞ ᱫᱟᱲᱮᱭᱟᱜ ᱠᱟᱱᱟ, ᱡᱟᱦᱟᱸ ᱵᱟᱨᱤᱯᱚᱫᱟ ᱠᱷᱚᱱ ᱥᱤᱫᱷᱟᱹ ᱥᱚᱲᱚᱠ ᱛᱮᱦᱮᱧ ᱡᱟᱦᱟᱸ ᱟᱵᱚᱣᱟᱜ ᱱᱚᱝᱠᱟᱱᱟᱜ ᱜᱷᱚᱴᱚᱱ ᱦᱩᱭᱱᱟ, ᱮᱱᱦᱚᱸ ᱱᱤᱛ ᱫᱷᱟᱹᱨᱤᱡ ᱛᱮ ᱨᱮᱦᱚᱸ ᱛᱮᱦᱮᱧ ᱦᱚᱨ ᱥᱮ ᱱᱚᱝᱠᱟᱱᱟᱜ ᱡᱟᱭᱜᱟ ᱱᱤᱛ ᱫᱷᱟᱹᱨᱤᱡ ᱛᱮ ᱵᱚᱱᱫ ᱜᱮ ᱵᱟᱹᱪᱩᱜ ᱟᱱᱟ ᱪᱮ, ᱟᱨ ᱱᱚᱝᱠᱟᱱᱟᱜ ᱤᱱᱥᱴᱮᱱᱴ ᱡᱟᱦᱟᱸ ᱛᱤᱱᱟᱹᱜ ᱥᱩᱵᱤᱫᱷᱟ ᱧᱟᱢᱚᱜ ᱠᱟᱛᱷᱟ, ᱱᱚᱣᱟ ᱠᱚ ᱡᱤᱱᱤᱥ ᱛᱮ ᱧᱟᱢ ᱠᱮᱜᱼᱟ ᱪᱮ ᱵᱟᱠᱚ ᱧᱟᱢ ᱠᱮᱜᱼᱟ? ᱵᱟᱝ ᱜᱮ, ᱵᱟᱞᱮ ᱧᱟᱢ ᱟᱠᱟᱫ ᱱᱚᱣᱟ ᱞᱟᱜᱟᱱ ᱛᱮᱫᱚ᱾ ᱪᱮᱫ ᱯᱮ ᱠᱷᱚᱡᱚᱜ ᱠᱟᱱᱟ? ᱞᱟᱥᱴ ᱰᱤᱢᱟᱱᱰ ᱪᱮᱫ ᱛᱟᱦᱮᱱ ᱠᱟᱱᱟ? ᱞᱟᱥᱴ ᱰᱤᱢᱟᱱᱰ ᱫᱚ ᱚᱱᱟ ᱠᱷᱚᱛᱤ ᱯᱩᱨᱚᱱ, ᱟᱨ ᱩᱱᱠᱩ ᱡᱟᱦᱟᱸ ᱜᱮ ᱢᱟᱥᱴᱟᱨ ᱠᱚ ᱢᱮᱱ ᱠᱟᱱ ᱡᱤᱵᱚᱱ ᱵᱷᱳᱨ ᱚᱸᱰᱮ ᱠᱷᱚᱱ ᱠᱚ ᱤᱭᱟᱹᱜ ᱢᱟ᱾ ମୁଁ ହେଲି ପୋଖରିଆ ଗ୍ରାମ ପଞ୍ଚାୟତର ସରପଞ୍ଚ ତାପସ କୁମାର ଦାସ। ଆଜି ସାର୍ ଆପଣଙ୍କର ଡାଇରେକ୍ଟ ଆମେ ମେଡିକାଲରେ ଦେଖୁଥିଲୁ, ଆପଣଙ୍କର କେଉଁ କାରଣରୁ ଆପଣ ଆଜି ମେଡିକାଲରେ? କାଲି ଗୋଟେ ମୋ ଜିପିର ନୂଆଡ଼ି ଗ୍ରାମରେ ଗୋଟେ ଝିଅ ପାନ୍ଧଡ଼ା ସ୍କୁଲରେ ପଢ଼ୁଥିଲା। ହଠାତ୍ ଖବର ଆସିଲା ଯେ ଝିଅ ମରିଯାଇଛି। ତେଣୁ ଆମେ ମେଡ଼ିକାଲକୁ ଗଲେ, ମେଡ଼ିକାଲକୁ ଗଲାବେଳେ ଦେଖିଲେ ଯେ ସେ ଝିଅ ମରିଯାଇଛି। ତ ତାକୁ ପୋଷ୍ଟମର୍ଟମ୍ ପାଇଁ ବାରିପଦା ମେଡ଼ିକାଲକୁ ନେଇ ଆସିଥିଲେ। ତ ପୋଷ୍ଟମର୍ଟମ୍ ବର୍ତ୍ତମାନ ସରିଲା। ମୁଁ କଲେକ୍ଟର ସାଙ୍ଗରେ ମଧ୍ୟ ଦେଖା କଲି, ସେ ମଧ୍ୟ ଆଶ୍ୱାସନା ଦେଲେ ଯେ ତାର ଯାହା ଗଭର୍ଣ୍ଣମେଣ୍ଟ ଗାଇଡ଼ଲାଇନ୍ ଅନୁସାରେ ଯାହା ପ୍ରାପ୍ୟ ମିଳିବା କଥା ମିଳିବ, ଆମେ ପୂର୍ଣ୍ଣ ସହଯୋଗ କରିବା ଏବଂ ତାର ତଦନ୍ତ କରାଯିବ କାହିଁକି ମଲା, ସେ ହଷ୍ଟେଲକୁ ଇମିଡ଼ିଏଟଲି ତଦନ୍ତ କରି କାର୍ଯ୍ୟାନୁଷ୍ଠାନ ଗ୍ରହଣ କରାଯିବ, ଏଇ କଥା କହିଲେ। ଆଉ ନା, ବର୍ତ୍ତମାନ ସାର୍ କହିଲେ ରେଡ଼୍ କ୍ରସ୍ରୁ 20,000 ଟଙ୍କା ଦେବେ, ଯେଉଁ ଶବକୁ ନେଇକି ଗାଁକୁ ଯିବା, ତାର ସବୁ କର୍ମ କରିବା ପାଇଁ। ଆଉ ଜିପିରୁ ତ ଆମେ 3,000 ଟଙ୍କା ଆମ ପ୍ରାବଧାନ ଅଛି, ତା ଆମେ ଦେବା। ତାପରେ କାମ ସରିଲେ ତାଙ୍କର ଆକାଉଣ୍ଟ ନମ୍ବର ସବୁ ଦିଆହେଇଛି, ଆଉ କଲେକ୍ଟର ସାର୍ଙ୍କୁ ମଧ୍ୟ ଦରଖାସ୍ତ ଦିଆହେଇଛି, ସେ ତାଙ୍କର ଯାହା କିଛି ଗଭର୍ଣ୍ଣମେଣ୍ଟର ଗାଇଡ଼ଲାଇନ୍ ଅନୁସାରେ ଯାହା ମିଳିବା କଥା ନିଶ୍ଚିତ ମିଳିବ। ᱡᱚᱦᱟᱨ, ᱤᱧ ᱠᱨᱤᱥᱱᱟ ᱢᱟᱨᱰᱤ, ᱟᱯᱮ ᱯᱮ ᱧᱮᱞᱮᱫ ᱵᱟᱞᱮ ᱥᱟᱠᱟᱢ ᱱᱤᱭᱩᱡᱽ, ᱵᱟᱞᱮ ᱥᱟᱠᱟᱢ ᱥᱟᱹᱜᱩᱱ ᱫᱟᱨᱟᱢ᱾ ᱱᱤᱛᱚᱜ ᱱᱚᱝᱠᱟ ᱜᱮᱵᱚᱱ ᱧᱮᱞᱮᱫ ᱛᱟᱦᱮᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱥᱟᱨᱚᱥᱠᱳᱬᱟ ᱵᱚᱱᱚᱛ ᱠᱷᱚᱱ ᱡᱷᱟᱨᱯᱩᱠᱷᱨᱤᱭᱟ ᱨᱮ ᱢᱮᱱᱟᱜ ᱵᱚᱱᱟ᱾ ᱥᱤᱫᱷᱟᱹ ᱱᱚᱣᱟ ᱡᱷᱟᱨᱯᱩᱠᱷᱨᱤᱭᱟ NH ᱨᱮᱵᱚᱱ ᱧᱮᱞ ᱫᱟᱲᱮᱭᱟᱜ ᱠᱟᱱᱟ᱾ ᱥᱤᱫᱷᱟᱹ ᱥᱚᱲᱚᱠ ᱱᱚᱰᱮ ᱛᱮᱦᱮᱧ ᱱᱚᱣᱟ ᱰᱮᱰ ᱵᱚᱰᱤ ᱨᱮᱱᱟᱜ ᱢᱤᱫᱴᱟᱝ ᱪᱤᱛᱟᱹᱨ ᱥᱤᱫᱷᱟᱹ ᱵᱚᱱ ᱧᱮᱞ ᱛᱟᱦᱮᱸᱫ, ᱡᱟᱦᱟᱸᱭ ᱢᱤᱫᱴᱟᱝ ᱠᱩᱲᱤ ᱜᱤᱫᱽᱨᱟᱹ ᱰᱮᱛᱷ ᱟᱠᱟᱱᱟᱭ ᱥᱠᱩᱞ ᱦᱳᱥᱴᱮᱞ ᱨᱮ᱾ ᱟᱨ ᱥᱤᱫᱷᱟᱹ ᱥᱚᱲᱚᱠ ᱛᱮᱦᱮᱧ ᱚᱱᱟ ᱤᱫᱤ ᱠᱟᱛᱮ ᱢᱤᱫ ᱱᱚᱰᱮ ᱱᱚᱣᱟ ᱡᱟᱦᱟᱸ ᱡᱟᱛᱤᱭᱚ ᱨᱟᱡᱚᱯᱚᱛᱷ ᱢᱤᱫ ᱱᱚᱰᱮ ᱚᱵᱚᱨᱳᱫᱷ ᱛᱟᱦᱮᱸ ᱞᱮᱱᱟ ᱠᱤ ᱵᱚᱱᱫ ᱛᱟᱦᱮᱸ ᱞᱮᱱᱟ, ᱱᱚᱝᱠᱟ ᱜᱮ ᱟᱹᱰᱤ ᱵᱷᱤᱲ ᱵᱚᱱ ᱧᱮᱞᱮᱫ ᱛᱟᱦᱮᱸᱫ, ᱡᱟᱦᱟᱸ ᱵᱷᱤᱡᱩᱣᱟᱞ, ᱱᱟᱥᱮᱱᱟᱜ ᱠᱮᱢᱮᱨᱟᱢᱮᱱ ᱠᱟᱹᱴᱤᱡ ᱵᱷᱤᱡᱩᱣᱟᱞ ᱵᱚᱱ ᱧᱮᱞᱟ, ᱵᱷᱤᱡᱩᱣᱟᱞ ᱛᱟᱭᱚᱢ ᱵᱤᱥᱛᱤ ᱵᱚᱱ ᱜᱟᱯᱟᱞᱢᱟᱨᱟᱜᱼᱟ᱾ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱫ ᱱᱚᱰᱮ ᱡᱟᱦᱟᱸ ᱛᱮᱦᱮᱧ ᱡᱳᱱᱟᱞ ᱠᱚᱢᱤᱴᱤ ᱛᱮᱦᱮᱧ ᱥᱮᱸᱜᱮᱞ ᱚᱵᱷᱤᱡᱟᱱ ᱨᱮ ᱠᱤᱪᱷᱩ ᱠᱟᱨᱡᱚᱠᱚᱨᱛᱟ ᱵᱚᱱ ᱧᱮᱞᱮᱫ ᱠᱚ ᱛᱟᱦᱮᱸᱫ᱾ ᱛᱮᱦᱮᱧ ᱱᱚᱣᱟ ᱡᱟᱦᱟᱸ ᱰᱮᱛᱷ ᱟᱠᱟᱱ ᱛᱟᱦᱮᱱ ᱩᱱᱤᱭᱟᱜ ᱠᱤᱪᱷᱤ ᱠᱟᱹᱢᱤ ᱦᱚᱨᱟ ᱪᱮ ᱛᱮᱦᱮᱧ ᱢᱤᱫᱴᱟᱝ ᱠᱷᱚᱛᱤᱯᱩᱨᱚᱱ ᱫᱟᱹᱵᱤ ᱞᱟᱹᱜᱤᱫ ᱛᱮ ᱢᱤᱫᱴᱟᱝ ᱫᱟᱹᱵᱤ ᱠᱚ ᱫᱚᱦᱚ ᱟᱠᱟᱫ ᱛᱟᱦᱮᱸᱫ, ᱟᱨ ᱫᱟᱹᱵᱤ ᱠᱚ ᱫᱚᱦᱚ ᱟᱠᱟᱫ ᱡᱟᱦᱟᱸ ᱫᱟᱹᱵᱤ ᱛᱮᱦᱮᱧ ᱥᱤᱫᱷᱟᱹ ᱥᱚᱲᱚᱠ ᱛᱮᱦᱮᱧ ᱱᱚᱰᱮ ᱮᱥᱯᱤ, ᱰᱤᱮᱥᱯᱤ ᱥᱟᱱᱟᱢ ᱠᱚᱵᱚᱱ ᱧᱮᱞᱮᱫ ᱠᱚ ᱛᱟᱦᱮᱸᱫ ᱱᱚᱝᱠᱟᱱᱟᱜ ᱱᱤᱥᱯᱚᱛᱤ ᱨᱮ ᱤᱫᱤ ᱨᱮ᱾ ᱛᱮᱦᱮᱧ ᱵᱚᱱ ᱧᱮᱞᱟ ᱥᱤᱫᱷᱟᱹ ᱥᱚᱲᱚᱠ ᱡᱩᱫᱤ ᱢᱤᱫᱴᱟᱝ ᱢᱚᱫᱚ ᱱᱤᱥᱟ ᱛᱮ ᱛᱮᱦᱮᱧ ᱢᱤᱫᱴᱟᱝ ᱯᱟᱹᱨᱣᱟᱹ ᱵᱷᱟᱹᱴᱤ ᱪᱮ ᱦᱟᱺᱰᱤ ᱵᱷᱟᱹᱴᱤ ᱨᱮᱱᱟᱜ ᱠᱮᱥ ᱡᱩᱫᱤ ᱪᱟᱞᱟᱜᱼᱟ, ᱛᱮᱦᱮᱧ ᱥᱤᱫᱷᱟᱹ ᱥᱚᱲᱚᱠ ᱯᱩᱞᱤᱥ ᱚᱸᱰᱮ ᱠᱷᱚᱱ ᱩᱴᱷᱟᱹᱣ ᱤᱫᱤᱭᱮᱫ ᱠᱚ ᱛᱟᱦᱮᱸᱫ, ᱥᱤᱫᱷᱟᱹ ᱥᱚᱲᱚᱠ ᱩᱴᱷᱟᱹᱣᱮᱫ ᱠᱚ ᱛᱟᱦᱮᱸᱫ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱱᱚᱝᱠᱟᱱ ᱠᱮᱥ ᱦᱩᱭ ᱠᱟᱱᱟ ᱡᱟᱦᱟᱸ ᱨᱮ ᱛᱮᱦᱮᱧ ᱥᱤᱫᱷᱟᱹ ᱥᱚᱲᱚᱠ ᱡᱟᱦᱟᱸ ᱯᱟᱸᱫᱽᱲᱟ ᱥᱠᱩᱞ ᱨᱮᱱᱟᱜ ᱠᱟᱛᱷᱟ ᱵᱚᱱ ᱧᱮᱞ ᱫᱟᱲᱮᱭᱟᱜ ᱠᱟᱱᱟ, ᱡᱟᱦᱟᱸ ᱯᱟᱸᱫᱽᱲᱟ ᱥᱠᱩᱞ ᱨᱮ ᱥᱠᱩᱞ ᱵᱷᱤᱛᱤᱨ ᱨᱮ ᱢᱤᱫᱴᱟᱝ ᱜᱤᱫᱽᱨᱟᱹᱭ ᱰᱮᱛᱷ ᱟᱠᱟᱱᱟ ᱪᱮ ᱜᱚᱡ ᱩᱛᱟᱹᱨ ᱟᱠᱟᱱᱟᱭ, ᱩᱱᱤ ᱜᱚᱡ ᱛᱟᱭᱚᱢ ᱦᱚᱸ ᱱᱤᱛ ᱫᱷᱟᱹᱨᱤᱡ ᱦᱚᱸ ᱯᱩᱞᱤᱥ ᱚᱱᱠᱟᱱᱟᱜ ᱠᱟᱨᱡᱟᱱᱩᱥᱴᱷᱟᱱ ᱵᱟᱝ ᱮ ᱤᱫᱤ ᱟᱠᱟᱫ᱾ ᱥᱤᱫᱷᱟᱹ ᱥᱚᱲᱚᱠ ᱵᱚᱱ ᱠᱩᱞᱤ ᱠᱚᱣᱟ ᱱᱚᱰᱮ ᱡᱟᱦᱟᱸ ᱢᱮᱱᱟᱜ ᱠᱚᱣᱟ ᱟᱵᱚ ᱥᱟᱞᱟᱜ, ᱥᱤᱫᱷᱟᱹ ᱵᱚᱱ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱤᱧᱟᱹᱜ ᱧᱩᱛᱩᱢ ᱫᱚ ᱦᱩᱭᱩᱜ ᱠᱟᱱᱟ ᱱᱟᱨᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ᱾ ᱟᱫᱚ ᱜᱚᱢᱠᱮ, ᱛᱮᱦᱮᱧ ᱪᱮᱫ ᱱᱮᱛᱨᱤᱛᱵ ᱱᱚᱰᱮ? ᱟᱫᱚ ᱛᱮᱦᱮᱧ ᱟᱹᱰᱤ ᱫᱩᱠᱷᱚ ᱫᱟᱭᱚ ᱨᱮᱱᱟᱜ ᱢᱤᱫᱴᱟᱝ, ᱱᱚᱣᱟ ᱦᱨᱤᱫᱚᱭ ᱠᱮᱪᱟᱜ ᱜᱚᱫᱚᱜ ᱞᱮᱠᱟᱱ ᱢᱤᱫᱴᱟᱝ ᱫᱩᱠ ᱠᱷᱚᱵᱚᱨ ᱛᱮᱦᱮᱧ ᱡᱟᱦᱟᱸ ᱟᱵᱚᱭᱤᱡ ᱱᱟᱵᱟᱞᱚᱠ ᱡᱟᱦᱟᱸ ᱯᱟᱸᱫᱷᱲᱟ ᱪᱷᱟᱛᱨᱤ ᱱᱤᱵᱟᱥ ᱨᱮ ᱢᱤᱫᱴᱟᱝ ᱛᱮᱦᱮᱧ ᱟᱵᱚᱭᱤᱡ ᱜᱤᱫᱽᱨᱟᱹ ᱚᱸᱰᱮ ᱠᱚ ᱛᱟᱦᱮᱱ ᱛᱟᱦᱮᱱ, ᱢᱮᱱᱠᱷᱟᱱ ᱩᱱᱤ ᱥᱚᱱᱤᱵᱟᱨ ᱥᱮᱫ ᱠᱷᱚᱱᱮ ᱨᱩᱣᱟᱹᱜ ᱠᱟᱱ ᱛᱟᱦᱮᱱ, ᱢᱮᱱᱠᱷᱟᱱ ᱚᱸᱰᱮ ᱡᱟᱦᱟᱸ ᱠᱚᱨᱢᱚᱪᱟᱨᱤ ᱠᱚᱠᱚ ᱛᱟᱦᱮᱸ ᱠᱟᱱᱟ, ᱩᱱᱤ ᱢᱮᱴᱨᱚᱱ ᱫᱤᱫᱤ ᱠᱚ ᱦᱩᱭᱩᱜ, ᱥᱤᱠᱠᱷᱚᱠ ᱠᱚ ᱦᱩᱭᱩᱜ, ᱵᱟᱠᱷᱟᱱ ᱚᱱᱟ ᱠᱷᱚᱱ ᱪᱮᱛᱟᱱ ᱛᱮᱦᱮᱧ ᱵᱤᱳ ᱠᱚᱠᱚ ᱦᱩᱭᱩᱜ, ᱢᱮᱱᱠᱷᱟᱱ ᱚᱱᱟ ᱥᱠᱩᱞ ᱨᱮᱱᱟᱜ ᱵᱷᱤᱡᱤᱴ ᱵᱟᱝ ᱦᱩᱭᱩᱜ ᱠᱟᱱᱟ, ᱩᱱᱠᱩ ᱛᱮᱦᱮᱧ ᱩᱯᱚᱥᱛᱷᱤᱛ ᱵᱟᱠᱚ ᱛᱟᱦᱮᱸ ᱠᱟᱱᱟ᱾ ᱡᱟᱦᱟᱸ ᱯᱚᱨᱮ ᱱᱩᱭ ᱥᱚᱱᱤᱵᱟᱨ ᱦᱤᱞᱳᱜ ᱠᱷᱚᱱ ᱡᱟᱦᱟᱸ ᱜᱚᱡ ᱜᱤᱫᱽᱨᱟᱹ, ᱢᱟᱱᱮ ᱥᱚᱱᱤᱵᱟᱨ ᱦᱤᱞᱳᱜ ᱠᱷᱚᱱ ᱨᱩᱣᱟᱹ ᱜᱤᱫᱽᱨᱟᱹ, ᱚᱱᱟ ᱚᱵᱚᱦᱮᱲᱟ ᱠᱷᱟᱹᱛᱤᱨ ᱛᱮ ᱵᱤᱱᱟᱹ ᱴᱨᱤᱴᱢᱮᱱᱴ ᱵᱟᱝ ᱦᱩᱭ ᱞᱮᱱᱟ, ᱩᱱᱠᱩ ᱠᱩᱞᱤ ᱛᱟᱯᱚᱥ ᱵᱟᱝ ᱦᱩᱭ ᱞᱮᱱᱟ, ᱦᱚᱞᱟ ᱢᱟ ᱪᱤᱞᱤ ᱠᱚᱨᱢᱚᱪᱟᱨᱤ ᱜᱮ ᱛᱮᱦᱮᱧ ᱥᱠᱩᱞ ᱨᱮ ᱵᱟᱠᱚ ᱛᱟᱦᱮᱸ ᱠᱟᱱᱟ᱾ ᱚᱱᱟᱛᱮ ᱩᱱᱤ ᱜᱤᱫᱽᱨᱟᱹ ᱛᱮᱦᱮᱧᱮ ᱵᱚᱸᱜᱟ ᱛᱟᱞᱟᱭᱮᱱᱟ᱾ ᱟᱨ ᱵᱚᱸᱜᱟ ᱛᱟᱞᱟ ᱟᱠᱟᱱ ᱠᱷᱟᱱ ᱫᱚ ᱛᱮᱦᱮᱧ ᱱᱚᱜᱼᱚᱭ ᱚᱱᱟ ᱵᱟᱵᱚᱫ ᱛᱮ ᱛᱮᱦᱮᱧ ᱟᱞᱮᱭᱟᱜ ᱯᱮᱭᱟ ᱰᱤᱢᱟᱱᱰ ᱤᱫᱤ ᱠᱟᱛᱮ ᱛᱮᱦᱮᱧ ᱨᱳᱰ ᱞᱮ ᱟᱠᱚᱴ ᱠᱮᱜᱼᱟ ᱩᱱᱤ ᱜᱤᱫᱽᱨᱟᱹ ᱦᱟᱜ ᱱᱚᱰᱮ ᱜᱚᱡ ᱦᱚᱲᱢᱚ ᱥᱟᱢᱟᱝ ᱠᱟᱛᱮ᱾ ᱟᱨ ᱯᱮᱭᱟ ᱰᱤᱢᱟᱱᱰ ᱫᱚ ᱦᱩᱭᱩᱜ ᱠᱟᱱᱟ ᱛᱮᱦᱮᱧ ᱡᱮ ᱩᱱᱠᱩ ᱠᱷᱚᱛᱤ ᱯᱩᱨᱚᱱ ᱵᱟᱵᱚᱫ ᱛᱮ ᱩᱱᱠᱩ ᱛᱮᱦᱮᱧ ᱟᱵᱚ ᱡᱟᱦᱟᱸ ᱢᱟᱱᱮ ᱠᱷᱚᱛᱤᱜᱨᱚᱥᱛᱚ ᱯᱚᱨᱤᱵᱟᱨ ᱞᱟᱹᱜᱤᱫ ᱛᱮ ᱛᱮᱦᱮᱧ ᱟᱵᱚ 20 ᱞᱚᱠᱷᱚ ᱴᱟᱠᱟ ᱵᱚᱱ ᱰᱤᱢᱟᱱᱰ ᱠᱮᱜᱼᱟ᱾ ᱟᱨ ᱚᱱᱟ ᱥᱟᱞᱟᱜ ᱛᱮ ᱚᱱᱟ ᱯᱚᱨᱤᱵᱟᱨ ᱠᱷᱚᱱ ᱛᱮᱦᱮᱧ ᱢᱤᱫᱴᱟᱝ ᱥᱚᱨᱠᱟᱨᱤ ᱪᱟᱹᱠᱨᱤ ᱟᱹᱰᱤ ᱞᱚᱜᱚᱱ ᱛᱮᱦᱮᱧ ᱥᱚᱨᱠᱟᱨᱮ ᱡᱚᱜᱟᱣᱟᱭ ᱢᱟ᱾ ᱟᱨ ᱟᱞᱮᱭᱟᱜ ᱛᱮᱦᱮᱧ ᱯᱨᱚᱛᱷᱚᱢ ᱫᱟᱹᱵᱤ ᱫᱚ ᱦᱩᱭᱩᱜ ᱠᱟᱱᱟ ᱡᱮ ᱚᱱᱟ ᱛᱮᱦᱮᱧ ᱯᱟᱸᱫᱷᱲᱟ ᱦᱳᱥᱴᱮᱞ ᱨᱮ ᱡᱟᱦᱟᱸ ᱛᱤᱱᱟᱹᱜ ᱜᱮ ᱠᱚᱨᱢᱚᱪᱟᱨᱤ ᱢᱮᱱᱟᱜ ᱠᱚᱣᱟ, ᱢᱮᱴᱨᱚᱱ ᱫᱤᱫᱤ ᱥᱟᱞᱟᱜ ᱛᱮ ᱥᱤᱠᱠᱷᱚᱠ ᱠᱚ ᱪᱮᱛᱟᱱ ᱨᱮ ᱫᱨᱤᱲᱚ ᱠᱟᱨᱡᱟᱱᱩᱥᱴᱷᱟᱱ ᱤᱫᱤᱜ ᱢᱟ ᱟᱨ ᱩᱱᱠᱩ ᱛᱮᱦᱮᱧ ᱠᱚ ᱵᱚᱦᱤᱥᱠᱟᱨᱚᱜ ᱢᱟ, ᱥᱚᱥᱯᱮᱱᱰᱚᱜ ᱢᱟᱠᱚ᱾ ᱱᱚᱝᱠᱟ ᱜᱮ ᱛᱮᱦᱮᱧ ᱩᱱᱠᱩᱣᱟᱜ ᱚᱵᱚᱦᱮᱲᱟ ᱠᱷᱟᱹᱛᱤᱨ ᱛᱮ ᱟᱵᱚᱭᱤᱡ ᱱᱩᱭ ᱛᱮᱦᱮᱧ ᱱᱟᱵᱟᱞᱚᱠ ᱠᱩᱲᱤ ᱜᱤᱫᱽᱨᱟᱹ ᱟᱵᱚᱭ ᱵᱟᱹᱜᱤᱭᱟᱫ ᱵᱚᱱᱟ᱾ ᱟᱨ ᱱᱚᱣᱟ ᱫᱚ ᱛᱮᱦᱮᱧ ᱯᱟᱸᱫᱷᱲᱟ ᱥᱠᱩᱞ ᱨᱮᱱᱟᱜ ᱥᱚᱢᱚᱥᱥᱟ ᱥᱩᱢᱩᱝ ᱫᱚ ᱵᱟᱝ ᱠᱟᱱᱟ, ᱯᱩᱨᱟᱹ ᱢᱚᱭᱩᱨᱵᱷᱚᱸᱡᱽ ᱨᱮ ᱛᱮᱦᱮᱧ ᱟᱵᱚ ᱟᱹᱫᱤᱵᱟᱹᱥᱤ ᱦᱳᱥᱴᱮᱞ ᱨᱮ ᱛᱮᱦᱮᱧ ᱱᱚᱣᱟ ᱱᱚᱝᱠᱟ ᱚᱵᱚᱦᱮᱲᱟ ᱧᱮᱞᱚᱜᱚᱜ ᱠᱟᱱᱟ᱾ ᱡᱟᱦᱟᱸ ᱨᱮ ᱛᱮᱦᱮᱧ ᱟᱵᱚᱨᱮᱱ ᱠᱩᱲᱤ ᱜᱤᱫᱽᱨᱟᱹ ᱱᱚᱜᱼᱚ ᱱᱚᱝᱠᱟ ᱦᱟᱞᱚᱛ ᱛᱮ ᱛᱮᱦᱮᱧ ᱢᱤᱫᱴᱟᱝ ᱵᱤᱱᱟᱹ ᱴᱨᱤᱴᱢᱮᱱᱴ ᱛᱮ ᱜᱚᱡ ᱮᱱᱟᱭ᱾ ᱢᱟᱱᱮ ᱯᱟᱲᱦᱟᱣ ᱢᱟ ᱡᱟᱦᱟᱸ ᱦᱩᱭᱩᱜ ᱠᱟᱱᱟ, ᱦᱩᱭᱩᱜ ᱠᱟᱱᱟ, ᱠᱳᱱᱳ ᱯᱟᱲᱦᱟᱣ ᱨᱮᱱᱟᱜ ᱠᱳᱱᱳ ᱢᱟᱱ ᱢᱚᱨᱡᱟᱫᱟ ᱵᱟᱹᱪᱩᱜ ᱟᱱᱟ᱾ ᱚᱱᱟᱛᱮ ᱛᱮᱦᱮᱧ ᱟᱞᱮ ᱯᱨᱚᱥᱟᱥᱚᱱ ᱥᱮᱫ ᱠᱷᱚᱱ ᱞᱮ ᱫᱟᱹᱵᱤ ᱠᱟᱜᱼᱟ, ᱱᱚᱣᱟ ᱯᱮᱭᱟ ᱰᱤᱢᱟᱱᱰ ᱡᱩᱫᱤ ᱵᱟᱭ ᱯᱩᱨᱟᱹᱜ ᱠᱷᱟᱱ, 20/2/2024 ᱫᱷᱟᱹᱵᱤᱡ ᱛᱮ ᱟᱞᱮ ᱱᱚᱣᱟ ᱨᱟᱥᱴᱨᱚᱵᱮᱯᱤ ᱟᱱᱫᱳᱞᱚᱱ ᱞᱟᱹᱜᱤᱫ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱞᱮ ᱥᱟᱯᱲᱟᱣᱟ᱾ ᱜᱚᱢᱠᱮ, ᱛᱮᱦᱮᱧ ᱱᱚᱰᱮᱱᱟᱜ ᱱᱚᱝᱠᱟ ᱥᱤᱫᱷᱟᱹ ᱪᱤᱛᱟᱹᱨ ᱧᱮᱞᱚᱜ ᱠᱟᱱ ᱛᱟᱦᱮᱸᱫ, ᱡᱟᱦᱟᱸ ᱦᱚᱞᱟᱱᱟᱜ ᱡᱟᱦᱟᱸ ᱯᱨᱳᱜᱨᱟᱢ ᱛᱟᱦᱮᱸ ᱠᱟᱱᱟ, ᱢᱚ ᱳᱰᱤᱥᱟ ᱱᱚᱵᱤᱱ ᱳᱰᱤᱥᱟ, ᱱᱚᱣᱟ ᱳᱰᱤᱥᱟ ᱯᱨᱳᱜᱨᱟᱢ ᱛᱮᱦᱮᱧ ᱥᱤᱫᱷᱟᱹ ᱥᱚᱲᱚᱠ ᱛᱮᱦᱮᱧ ᱚᱱᱟ ᱥᱠᱩᱞ ᱨᱮᱱ ᱜᱤᱫᱽᱨᱟᱹ ᱠᱚ ᱚᱸᱰᱮ ᱠᱚ ᱤᱱᱵᱷᱟᱭᱤᱴ ᱟᱠᱟᱫ ᱠᱚ ᱛᱟᱦᱮᱸᱫ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱡᱟᱦᱟᱸ ᱠᱚ ᱚᱸᱰᱮ ᱡᱩᱫᱤ ᱛᱮᱦᱮᱧ ᱠᱚ ᱤᱱᱵᱷᱟᱭᱤᱴ ᱟᱠᱟᱫ ᱠᱚ ᱛᱟᱦᱮᱸᱫ, ᱡᱟᱦᱟᱱ ᱳᱰᱤᱥᱟ ᱨᱮᱱᱟᱜ ᱠᱟᱨᱡᱚᱠᱨᱚᱢ ᱜᱮ ᱦᱩᱭᱩᱜ, ᱩᱱᱠᱩ ᱜᱤᱫᱽᱨᱟᱹ ᱛᱮᱦᱮᱧ ᱚᱠᱚᱭᱟᱜ ᱚᱱᱩᱢᱚᱛᱤ ᱛᱮᱠᱚ ᱪᱟᱞᱟᱣ ᱮᱱᱟ? ᱚᱠᱚᱭ ᱚᱸᱰᱮ ᱛᱮᱦᱮᱧ ᱤᱫᱤ ᱠᱮᱫ ᱠᱚᱣᱟ? ᱱᱚᱣᱟ ᱫᱚ ᱢᱤᱫᱴᱟᱝ ᱟᱹᱰᱤ, ᱱᱚᱣᱟ ᱦᱚᱸ ᱢᱤᱫᱴᱟᱝ ᱠᱷᱟᱨᱟᱯ ᱨᱮᱱᱟᱜ ᱠᱟᱛᱷᱟ ᱱᱚᱡᱚᱨ ᱛᱮ ᱦᱤᱡᱩᱜ ᱠᱟᱱᱟ᱾ ᱢᱮᱱᱠᱷᱟᱱ ᱛᱮᱦᱮᱧ ᱠᱚ ᱪᱟᱞᱟᱣᱟ ᱵᱟᱠᱚ ᱪᱟᱞᱟᱣᱟ, ᱚᱱᱟ ᱟᱹᱞᱤᱧ ᱴᱷᱮᱱ ᱦᱟᱸᱜ ᱢᱮᱥᱮᱡᱽ ᱫᱚ ᱵᱟᱹᱪᱩᱜ ᱟᱱᱟ᱾ ᱡᱩᱫᱤ ᱠᱚ ᱪᱟᱞᱟᱣ ᱜᱮᱭᱟ, ᱚᱠᱚᱭ ᱤᱫᱤ ᱠᱮᱫ ᱠᱚᱣᱟ, ᱱᱚᱣᱟ ᱫᱚ ᱢᱤᱫᱴᱟᱝ ᱟᱹᱰᱤ ᱵᱮᱵᱟᱹᱲᱤᱡ ᱜᱮ ᱦᱩᱭ ᱟᱠᱟᱱᱟ᱾ ᱤᱱᱤᱥᱤᱭᱟᱞ ᱥᱴᱮᱡᱽ ᱨᱮ ᱱᱤᱛᱚᱜ ᱵᱚᱨᱛᱚᱢᱟᱱ ᱞᱟᱹᱜᱤᱫ ᱛᱮ ᱚᱠᱟ ᱞᱮᱠᱟᱱᱟᱜ ᱫᱟᱹᱵᱤ ᱛᱟᱦᱮᱱ ᱠᱟᱱᱟ ᱡᱮ ᱱᱤᱛᱚᱜ ᱥᱟᱸᱜᱮ ᱥᱟᱝ ᱠᱤᱪᱷᱩ ᱫᱟᱹᱵᱤ ᱟᱯᱮᱭᱟᱜ ᱯᱩᱨᱚᱱ ᱞᱟᱹᱠᱛᱤ ᱠᱟᱱᱟ? ᱟᱫᱚ ᱱᱤᱛᱚᱜᱟᱜ ᱱᱚᱜᱼᱚᱭ ᱡᱟᱦᱟᱸ ᱨᱚᱰ ᱟᱠᱚᱴ